ᱥᱟᱱᱟᱢ ᱠᱚᱜᱮ ᱤᱧ ᱵᱤᱥᱥᱚ ᱥᱟᱫᱚᱢ ᱯᱨᱚᱪᱟᱨᱚᱠ ᱜᱚᱵᱮᱥᱚᱠ ᱴᱤᱠᱟᱹᱨᱟᱢ ᱦᱮᱢᱵᱨᱚᱢ ᱯᱟᱦᱴᱟ ᱥᱮᱱ ᱠᱷᱚᱱ ᱞᱟᱥᱟᱲᱦᱮᱫ ᱜᱮ ᱥᱟᱹᱨᱤ ᱫᱚ ᱥᱟᱹᱨᱤ ᱢᱟᱱᱚᱛ ᱡᱚᱦᱟᱨ᱾ ᱟᱞᱮ ᱥᱟᱹᱨᱤᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟᱥᱨᱚᱢ, ᱢᱟᱱᱚᱛᱟᱱ ᱥᱚᱵᱷᱟᱯᱚᱛᱤ ᱥᱩᱨᱡᱚᱠᱟᱱᱛᱚ ᱢᱩᱨᱢᱩ ᱜᱚᱢᱠᱮ ᱟᱨ ᱥᱚᱢᱯᱟᱫᱤᱠᱟ ᱥᱨᱤᱢᱚᱛᱤ ᱫᱷᱟᱱᱤ ᱦᱮᱢᱵᱨᱚᱢ ᱟᱨ ᱟᱞᱮ ᱱᱚᱣᱟ ᱥᱟᱹᱨᱤᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟᱥᱨᱚᱢ ᱥᱟᱱᱟᱢ ᱢᱮᱢᱵᱟᱨ ᱠᱚ ᱥᱟᱶ ᱥᱟᱶᱛᱮ ᱟᱞᱮ ᱛᱩᱞᱩᱡ ᱡᱚᱲᱟᱣ ᱢᱮᱱᱟᱭᱟ ᱥᱩᱯᱟᱨ ᱯᱷᱮᱫᱟᱨᱥ ᱠᱳᱢᱯᱟᱱᱤ᱾ ᱟᱞᱮ ᱱᱚᱣᱟ ᱡᱷᱟᱲᱜᱨᱟᱢ ᱨᱮ ᱛᱟᱦᱮᱸ ᱟᱱᱛᱚᱨᱡᱟᱛᱤᱠ ᱥᱟᱹᱨᱤᱫᱷᱚᱨᱚᱢ ᱯᱤᱭᱳ ᱵᱚᱰᱤᱭᱟ ᱥᱟᱱᱛᱟᱞ ᱢᱮᱰᱤᱥᱤᱱ ᱢᱮᱞᱟ ᱥᱟᱶ ᱥᱟᱶᱛᱮ ᱟᱨᱚ ᱡᱟᱦᱟᱸᱭ ᱠᱳᱢᱯᱟᱱᱤ ᱢᱮᱱᱟᱜ ᱠᱚᱣᱟ ᱥᱩᱯᱟᱨ ᱯᱷᱮᱫᱟᱨᱥ ᱞᱮᱠᱟ, ᱱᱩᱠᱩ ᱥᱟᱱᱟᱢ ᱠᱳᱢᱯᱟᱱᱤ ᱠᱚᱜᱮ ᱟᱠᱚᱣᱟᱜ ᱨᱟᱱ ᱥᱚᱫᱚᱨ ᱞᱟᱹᱜᱤᱫ ᱚᱸᱰᱮ ᱢᱮᱞᱟ ᱫᱚᱦᱚ ᱦᱩᱭ ᱠᱟᱱᱟ᱾ ᱢᱮᱱᱠᱷᱟᱱ ᱟᱞᱮ ᱱᱚᱜᱼᱚᱭ ᱡᱟᱦᱟᱸ ᱜᱟᱹᱰᱤ ᱯᱮᱭᱟ ᱯᱮ ᱧᱮᱞ ᱧᱟᱢ ᱮᱫᱟ, ᱟᱞᱮ ᱡᱷᱟᱲᱜᱨᱟᱢ ᱯᱨᱚᱛᱛᱮᱠᱴᱟ ᱡᱮᱞᱟ ᱨᱮ ᱥᱟᱹᱨᱤᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟᱥᱨᱚᱢ ᱯᱟᱦᱴᱟ ᱥᱮᱱ ᱠᱷᱚᱱ, ᱢᱟᱱᱮ, ᱡᱮᱞᱟ ᱡᱮᱞᱟ ᱱᱚᱣᱟ ᱥᱟᱹᱨᱤᱫᱷᱚᱨᱚᱢ ᱯᱤᱭᱳ ᱵᱚᱰᱤᱭᱟ ᱥᱟᱱᱛᱟᱲ ᱢᱮᱰᱤᱥᱤᱱ ᱢᱮᱞᱟ ᱞᱮ ᱫᱚᱦᱚᱭᱮᱫᱟ᱾ ᱢᱟ ᱮᱱᱠᱷᱟᱱ ᱱᱚᱣᱟ ᱢᱮᱞᱟ ᱨᱮ ᱥᱟᱱᱟᱢ ᱠᱚᱜᱮ ᱫᱚᱢᱮᱞ ᱫᱚᱢᱮᱞ ᱥᱚᱦᱚᱨ ᱥᱮᱴᱮᱨ ᱠᱟᱛᱮ ᱟᱵᱚ ᱵᱚᱱ ᱥᱟᱹᱠᱷᱤ ᱥᱚᱵᱷᱟᱭ ᱢᱟ᱾ ᱟᱨ ᱱᱚᱣᱟ ᱥᱟᱹᱨᱤᱫᱷᱚᱨᱚᱢ ᱠᱳᱰ ᱠᱚᱞᱚᱢ ᱞᱟᱹᱜᱤᱫ ᱛᱮ ᱟᱞᱮ ᱥᱟᱹᱨᱤᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟᱥᱨᱚᱢ ᱠᱷᱚᱱ ᱢᱟᱱᱚᱛᱟᱱ ᱥᱩᱨᱡᱚᱠᱟᱱᱛᱚ ᱢᱩᱨᱢᱩ ᱜᱚᱢᱠᱮ ᱟᱹᱭᱩᱨ ᱥᱩᱛᱩᱜ ᱛᱮ ᱟᱨ ᱥᱚᱢᱯᱟᱫᱤᱠᱟ ᱥᱨᱤᱢᱚᱛᱤ ᱫᱷᱟᱱᱤ ᱦᱮᱢᱵᱨᱚᱢ ᱟᱹᱭᱩᱨ ᱥᱩᱛᱩᱜ ᱛᱮ ᱱᱚᱣᱟ ᱨᱟᱱ ᱨᱮᱦᱮᱫ ᱟᱨ ᱡᱤᱣᱤ ᱵᱟᱧᱪᱟᱣ ᱫᱷᱚᱨᱚᱢ ᱟᱨ ᱡᱤᱣᱤ ᱵᱟᱧᱪᱟᱣ ᱨᱟᱱ ᱨᱮᱦᱮᱫ ᱛᱟᱞᱟ ᱛᱮᱞᱮ ᱥᱟᱹᱨᱤᱫᱷᱚᱨᱚᱢ ᱥᱟᱹᱨᱤ ᱞᱮ ᱮᱦᱚᱵ ᱠᱟᱫᱟ᱾ ᱱᱚᱣᱟ ᱨᱮ ᱜᱚᱲᱚ ᱛᱟᱦᱮᱱ ᱛᱟᱵᱚᱱ ᱯᱮ᱾ ᱨᱳᱜᱽ ᱞᱟᱹᱜᱤᱫ ᱫᱚ ᱵᱚᱭᱦᱟ ᱨᱟᱱ, ᱫᱳᱥ ᱞᱟᱹᱜᱤᱫ ᱫᱚ ᱠᱷᱚᱢᱟ, ᱜᱚᱲᱚ ᱞᱟᱹᱜᱤᱫ ᱫᱚ ᱥᱟᱱᱛᱤ᱾ ᱱᱚᱣᱟ ᱠᱚ ᱢᱮᱱ ᱠᱟᱛᱮ ᱜᱮ ᱪᱚᱞᱚ ᱛᱮᱦᱮᱧ ᱡᱷᱟᱲᱜᱨᱟᱢ ᱨᱮᱵᱚᱱ ᱧᱟᱯᱟᱢᱟ᱾ ᱢᱟ ᱮᱱᱠᱷᱟᱱ ᱥᱟᱱᱟᱢ ᱠᱚᱜᱮ ᱟᱞᱮ ᱯᱟᱦᱴᱟ ᱥᱮᱱ ᱠᱷᱚᱱ ᱞᱟᱥᱟᱲᱦᱮᱫ ᱜᱮ ᱥᱟᱹᱨᱤ ᱫᱚ ᱥᱟᱹᱨᱤ ᱢᱟᱱᱚᱛ ᱡᱚᱦᱟᱨ᱾